चलेगा, नहीं चलेगा, नहीं चलेगा। ᱱᱚᱣᱟ ᱪᱤᱛᱟᱹᱨ ᱨᱮ ᱟᱯᱮ ᱯᱮ ᱧᱮᱞᱮᱫ ᱠᱚᱣᱟ ᱡᱮ ᱟᱹᱫᱤᱵᱟᱹᱥᱤ ᱟᱹᱛᱩ ᱦᱚᱲ ᱫᱟᱜ ᱨᱮ ᱞᱚᱦᱚᱫ ᱞᱚᱦᱚᱫ ᱛᱮ ᱛᱟᱲᱟᱢ ᱟᱛᱮ ᱠᱚ ᱪᱟᱞᱟᱜ ᱠᱟᱱᱟ᱾ ᱚᱠᱟ ᱠᱚ ᱪᱟᱞᱟᱜ ᱠᱟᱱᱟ ᱵᱟᱲᱟᱭᱟᱯᱮ? ᱱᱩᱠᱩ ᱠᱚ ᱪᱟᱞᱟᱜ ᱠᱟᱱᱟ ᱟᱠᱚᱨᱮᱱ ᱡᱚᱱᱯᱨᱚᱛᱤᱱᱤᱫᱷᱤ, ᱢᱮᱱᱫᱚ ᱟᱠᱚᱨᱮᱱ ᱮᱢᱮᱞᱮ ᱴᱷᱮᱱ᱾ ᱪᱮᱫᱟᱜ ᱠᱚ ᱪᱟᱞᱟᱜ ᱠᱟᱱᱟ ᱵᱟᱲᱟᱭᱟᱯᱮ? ᱱᱚᱣᱟ ᱨᱮᱭᱟᱜ ᱢᱟᱨᱟᱝ ᱚᱡᱮ ᱦᱩᱭᱩᱜ ᱠᱟᱱᱟ ᱡᱮ ᱱᱩᱠᱩ ᱟᱹᱫᱤᱵᱟᱹᱥᱤ ᱦᱚᱲ ᱠᱚᱣᱟᱜ ᱫᱟᱹᱵᱤ ᱢᱮᱱᱟᱜᱼᱟ ᱡᱮ ᱯᱟᱨᱞᱟᱢᱮᱱᱴ ᱟᱹᱰᱤ ᱥᱮᱨᱢᱟ ᱠᱷᱚᱱ ᱜᱮ ᱟᱞᱮ ᱟᱹᱛᱩ ᱨᱮᱭᱟᱜ ᱦᱚᱨ, ᱟᱞᱮ ᱟᱹᱛᱩ ᱨᱮᱭᱟᱜ ᱩᱛᱱᱟᱹᱣ ᱥᱟᱶ ᱥᱟᱶᱛᱮ ᱟᱨᱦᱚᱸ ᱟᱹᱰᱤ ᱜᱟᱱ ᱠᱟᱹᱢᱤ ᱦᱚᱨᱟ ᱦᱩᱭ ᱦᱚᱪᱚ ᱨᱮᱭᱟᱜ ᱡᱟᱦᱟᱸ ᱠᱟᱛᱷᱟᱭ ᱞᱟᱹᱭ ᱞᱮᱜᱼᱟᱭ ᱟᱞᱮᱨᱮᱱ ᱵᱤᱫᱷᱟᱭᱚᱠ ᱵᱷᱳᱴ ᱚᱠᱛᱚ ᱨᱮ, ᱚᱱᱟ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ᱾ ᱟᱨ ᱡᱟᱦᱟᱸ ᱵᱟᱝ ᱯᱩᱨᱟᱹᱣ ᱠᱟᱱ ᱠᱷᱟᱹᱛᱤᱨ ᱛᱮᱜᱮ ᱛᱤᱦᱤᱧ ᱟᱞᱮ ᱱᱚᱣᱟ ᱫᱟᱜ ᱡᱟᱹᱯᱩᱫ ᱵᱟᱝ ᱢᱟᱱᱟᱣ ᱠᱟᱛᱮ ᱩᱱᱤᱭᱟᱜ ᱚᱲᱟᱜ ᱜᱷᱮᱨᱟᱣ ᱞᱟᱹᱜᱤᱫ ᱞᱮ ᱪᱟᱞᱟᱜ ᱠᱟᱱᱟ᱾ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱪᱟᱭᱵᱟᱥᱟ ᱵᱤᱫᱷᱟᱱᱥᱚᱵᱷᱟ ᱴᱚᱴᱷᱟ ᱨᱮᱭᱟᱜ, ᱡᱟᱦᱟᱸ ᱨᱮ ᱟᱹᱛᱩ ᱦᱚᱲ ᱨᱟᱹᱜᱤ ᱛᱮ ᱫᱟᱜ ᱨᱮ ᱞᱚᱦᱚᱫ ᱞᱚᱦᱚᱫ ᱠᱟᱛᱮ ᱟᱜ ᱥᱟᱨ ᱠᱟᱹᱯᱤ ᱛᱟᱲᱣᱟᱨ ᱟᱛᱮ ᱠᱚ ᱪᱟᱞᱟᱜ ᱠᱟᱱᱟ ᱟᱠᱚᱨᱮᱱ ᱵᱤᱫᱷᱟᱭᱚᱠ ᱴᱷᱮᱱ᱾ ᱥᱟᱶ ᱥᱟᱶᱛᱮ ᱟᱯᱮ ᱵᱮᱱᱟᱨ ᱦᱚᱸᱯᱮ ᱧᱮᱞ ᱧᱟᱢᱮᱫ ᱠᱟᱱᱟ᱾ ᱱᱚᱣᱟ ᱵᱮᱱᱟᱨ ᱨᱮ ᱡᱟᱦᱟᱸ ᱪᱤᱛᱟᱹᱨ ᱠᱚ ᱢᱮᱱᱟᱜᱼᱟ, ᱡᱟᱦᱟᱸ ᱪᱤᱛᱟᱹᱨ ᱨᱮ ᱧᱮᱞᱚᱜᱚᱜ ᱠᱟᱱᱟ ᱜᱟᱹᱰᱤ ᱠᱷᱟᱹᱞᱤ ᱟᱠᱟᱱᱟ, ᱜᱟᱹᱰᱤ ᱟᱹᱛᱩ ᱨᱮ ᱵᱟᱝ ᱵᱚᱞᱚᱜ ᱠᱟᱱᱟ, ᱜᱟᱹᱰᱤ ᱵᱚᱞᱚᱜ ᱚᱠᱛᱚ ᱨᱮ ᱟᱹᱰᱤ ᱜᱟᱱ ᱦᱟᱨᱠᱮᱛ ᱦᱩᱭᱩᱜ ᱠᱟᱱᱟ᱾ ᱱᱚᱣᱟ ᱦᱚᱨ ᱵᱟᱵᱚᱫ ᱛᱮ ᱚᱱᱟ ᱴᱚᱴᱷᱟ ᱨᱮᱱ ᱰᱤᱥᱤ ᱴᱷᱮᱱ ᱦᱚᱸ ᱪᱤᱴᱷᱤ ᱥᱟᱠᱟᱢ ᱠᱚ ᱮᱢᱟᱫᱮ ᱛᱟᱦᱮᱱᱟ, ᱢᱮᱱᱠᱷᱟᱱ ᱰᱤᱥᱤ ᱦᱚᱸ ᱱᱩᱠᱩᱣᱟᱜ ᱠᱟᱛᱷᱟ ᱵᱟᱝ ᱮ ᱟᱸᱡᱚᱢ ᱠᱟᱫᱟ ᱢᱮᱱᱛᱮ ᱟᱹᱛᱩ ᱦᱚᱲ ᱠᱚᱣᱟᱜ ᱚᱵᱷᱤᱡᱳᱜᱽ᱾ ᱟᱨ ᱱᱚᱣᱟ ᱨᱟᱹᱜᱤ ᱛᱮᱜᱮ ᱟᱹᱛᱩ ᱦᱚᱲ ᱴᱷᱟᱹᱣᱠᱟᱹ ᱠᱮᱫᱟ ᱠᱚ ᱡᱮ ᱵᱟᱝ, ᱮᱢᱮᱞᱮ ᱚᱲᱟᱜ ᱜᱷᱮᱨᱟᱣ ᱞᱟᱹᱠᱛᱤ ᱠᱟᱱᱟ, ᱪᱮᱫᱟᱜ ᱥᱮ ᱵᱷᱳᱴ ᱚᱠᱛᱚ ᱨᱮ ᱡᱟᱦᱟᱸ ᱠᱚ ᱠᱟᱛᱷᱟ ᱞᱟᱹᱭ ᱦᱚᱴᱚ ᱟᱠᱟᱫ ᱛᱟᱦᱮᱱᱟᱭ, ᱚᱱᱟ ᱠᱚ ᱵᱟᱝ ᱯᱩᱨᱟᱹᱣ ᱠᱟᱱᱟ᱾ महेंद्र जुमदार, विगत 10/9/2024 को उपायुक्त महोदय को एक पत्र दिया गया था, जिसमें साफ बोला गया था कि वो रोड के मामला को लेकर जो जोजोहत्तू से केचापुर जो रोड है 4 किलोमीटर का, वो बनना था बोल के। और उसमें हम लोगों ने लिखा था, अगर हमारी मांग पूरी नहीं होगी तो हम लोग उसमें ही लिखे थे कि हम लोग दीपक गिरुआ मंत्री जी का आवास घेरेंगे। उसके बाद अभी एक साल बीत गया। विगत दिनों हम लोगों ने आपका 19/10 तारीख को, 19/9/2025 को हम लोगों ने उपायुक्त को फिर लेटर दिया। उपायुक्त ने हम लोगों को आश्वासन दिया, कहा कि एक सप्ताह के अंदर में आप लोग का रोड बनेगा। लेकिन एक सप्ताह बीत जाने के बाद आज हम लोग का 10 दिन हो गया, तो रोड नहीं बना। और हम लोगों ने ये भी लिख के दिया था कि अगर 10 दिन के अंदर रोड नहीं बनेगा तो हम लोग आंदोलन पर आएंगे। और हम लोगों ने ये लिख के दिया है कि हम लोग हमारे जो विधायक हैं, जो मंत्री, उनका आवास घेरेंगे। इसीलिए आज हम लोग आए हैं उनका आवास घेरने के लिए, क्योंकि साफ कहना है कि हम लोग वोट जो दिए हैं, हमारे दीपक बिरुवा जी को दिया है और हम लोग उन्हीं से बात करेंगे, क्योंकि जैसे कि हमारे रमेश भैया ने कहा कि हमेशा तो उपायुक्त हो या कोई भी सरकारी पदाधिकारी, हमेशा ट्रांसफर पोस्टिंग हो जाता है, लेकिन हमारा फाइल दब जाता है। लेकिन आवाज़ और सवाल अब हमको इनसे करना है, इसी के लिए हम सब आए हैं। ᱟᱛᱳ ᱦᱚᱲ ᱟᱠᱚᱣᱟᱜ ᱮᱴᱠᱮᱴᱚᱬᱮ ᱟᱛᱮ ᱪᱟᱭᱵᱟᱥᱟ ᱵᱤᱫᱷᱟᱱᱥᱚᱵᱷᱟ ᱴᱚᱴᱷᱟ ᱨᱮᱭᱟᱜ ᱟᱹᱰᱤ ᱜᱟᱱ ᱟᱛᱳ ᱦᱚᱲ ᱞᱚᱦᱚᱫ ᱞᱚᱦᱚᱫ ᱛᱮ 35 ᱠᱤᱞᱳᱢᱤᱴᱟᱨ ᱦᱟᱹᱵᱤᱡ ᱛᱟᱲᱟᱢ ᱛᱮᱠᱚ ᱪᱟᱞᱟᱣ ᱟᱠᱟᱱᱟ ᱡᱷᱟᱲᱠᱷᱚᱸᱰ ᱯᱚᱱᱚᱛ ᱨᱤᱱᱤᱡ ᱯᱚᱨᱤᱵᱚᱦᱚᱱ ᱢᱚᱱᱛᱨᱤ ᱟᱨ ᱵᱟᱝ ᱪᱟᱭᱵᱟᱥᱟ ᱨᱮᱱ ᱵᱤᱫᱷᱟᱭᱚᱠ ᱫᱤᱯᱚᱠ ᱵᱟᱨᱩᱣᱟᱣᱟᱜ ᱚᱲᱟᱜ ᱜᱷᱮᱨᱟᱣ ᱞᱟᱹᱜᱤᱫ ᱛᱮ᱾ ᱥᱚᱲᱚᱠ ᱪᱮᱫᱟᱜ ᱵᱟᱝ ᱛᱮᱭᱟᱨᱚᱜ ᱠᱟᱱᱟ? ᱟᱞᱮ ᱟᱛᱳ ᱴᱚᱴᱷᱟ ᱨᱮ ᱩᱛᱱᱟᱹᱣ ᱪᱮᱫᱟᱜ ᱵᱟᱝ ᱦᱩᱭᱩᱜ ᱠᱟᱱᱟ? ᱱᱚᱝᱠᱟᱱ ᱟᱹᱰᱤ ᱜᱟᱱ ᱠᱩᱠᱞᱤ ᱟᱛᱮ ᱜᱮ ᱱᱩᱠᱩ ᱟᱛᱳ ᱦᱚᱲ ᱯᱟᱱᱰᱵᱤᱨ ᱯᱚᱧᱪᱟᱭᱮᱛ ᱨᱮᱭᱟᱜ ᱦᱮᱥᱟᱵᱟᱱ, ᱟᱡᱮᱫ ᱵᱮᱲᱟ, ᱦᱮᱥᱟ ᱥᱩᱱᱤᱭᱟ ᱥᱟᱶᱛᱮ ᱟᱨᱦᱚᱸ ᱟᱹᱰᱤ ᱜᱟᱱ ᱟᱛᱳ ᱨᱮᱱ ᱟᱹᱫᱤᱵᱟᱹᱥᱤ ᱠᱚ ᱫᱚᱢᱮᱞ ᱫᱚᱢᱮᱞ ᱟᱛᱮ ᱢᱚᱱᱛᱨᱤᱭᱟᱜ ᱟᱣᱟᱥ ᱠᱚ ᱜᱷᱮᱨᱟᱣ ᱞᱮᱜᱼᱟ᱾ मामला सड़क का मामला है। अच्छा, तो क्या मांग कर रहे हैं आप लोग? सड़क बन जाए, सड़क बन जाएगा तो अपने आप आपका शिक्षा व्यवस्था भी ठीक हो जाएगा, स्वास्थ्य व्यवस्था भी ठीक हो जाएगा। जब हमारे पास सड़क ही नहीं है, हम कैसे टाउन से कनेक्ट हो पाएंगे? आज गर्भवती महिलाओं को खटिया से ले जाना पड़ता है, आज गर्भवती महिलाओं को हम लोग चेयर में उठा के ले जा रहे हैं। कारण क्या है? अब आज़ादी के 75 साल हो गए हैं, कितना दूर है? 30 किलोमीटर भी नहीं है। जब निमरा में 10 दिन में सड़क बन जाता है, उसका पॉसिबल है? इच्छा शक्ति के ऊपर डिपेंड करता है। चाहेगा तो तुरंत, अभी अगर कहीं भी है ना मंत्री जी, फोन कर दे किसी को, मंत्रालय को, सड़क मंत्रालय को कर देगा, कैसे नहीं होगा? कितना बड़ा 4 किलोमीटर रोड नहीं बना सकेगा? और करोड़ करोड़ का यहाँ निकलता है डीएमएफटी फंड। हम लोग ये करते हैं, देखते हैं कि यहाँ करोड़ करोड़ का रोड बन जा रहा है। अभी रिंग रोड को लेकर 16 गाँव का आदमी नहीं चाह रहा है, फिर भी रोड बनाने के लिए लगे हुए हैं वहाँ पे। लेकिन जब हम लोग रोड का मांग कर रहे हैं, इतना गांव का आदमी उठ के आया है, अभी आप चुपचाप रहोगे? जाहिर सी बात है कि यहाँ पे ना दीपक बिरुवा को देखो, कोई वोट नहीं दिया है। दिया है कोई वोट? सब सर हाँ सर, सर हाँ सर बोल के दिए हैं हम लोग। तीर धनुष को तीर धनुष के नाम से दिए हैं। तो जब आपको आपका मतदाता ही नहीं पहचानता है, तो कम से कम आप अपना है जो, आप कम से कम इनको दर्शन तो दीजिए। कोई देखा तक नहीं है कि मंत्री जी का चेहरा कैसा है, बताइए। 25 साल से मंत्री हैं, विधायक हैं, ये तो बड़ा बहुत दुर्भाग्यपूर्ण बात है। ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ ᱥᱚᱨᱠᱟᱨ ᱢᱮᱱᱟᱜᱼᱟ ᱟᱨ ᱦᱮᱢᱚᱱᱛ ᱥᱚᱨᱮᱱ ᱥᱚᱨᱠᱟᱨ ᱨᱮᱱ ᱜᱮ ᱱᱩᱭ ᱢᱚᱱᱛᱨᱤ ᱟᱨ ᱵᱟᱝ ᱪᱟᱭᱵᱟᱥᱟ ᱨᱮᱱ ᱵᱤᱫᱷᱟᱭᱚᱠ ᱫᱤᱯᱚᱠ ᱵᱟᱨᱩᱣᱟ ᱠᱟᱱᱟᱭ᱾ ᱢᱮᱱᱠᱷᱟᱱ ᱛᱤᱦᱤᱧ ᱱᱚᱣᱟ ᱟᱹᱫᱤᱵᱟᱹᱥᱤ ᱴᱚᱴᱷᱟ ᱠᱚᱨᱮ ᱱᱩᱠᱩ ᱟᱹᱫᱤᱵᱟᱹᱥᱤ ᱠᱚᱣᱟᱜ ᱡᱟᱦᱟᱸ ᱚᱵᱷᱤᱡᱳᱜᱽ ᱢᱮᱱᱟᱜᱼᱟ ᱡᱮ ᱩᱛᱱᱟᱹᱣ ᱨᱮᱭᱟᱜ ᱠᱟᱛᱷᱟ ᱢᱮᱱ ᱠᱟᱛᱮ ᱵᱷᱳᱴ ᱮ ᱦᱟᱛᱟᱣ ᱠᱟᱫᱟᱭ ᱫᱤᱯᱚᱠ ᱵᱟᱨᱩᱣᱟ, ᱢᱮᱱᱠᱷᱟᱱ ᱩᱛᱱᱟᱹᱣ ᱧᱩᱛᱩᱢ ᱛᱮ ᱱᱤᱛ ᱦᱟᱹᱵᱤᱡ ᱛᱮ ᱡᱟᱦᱟᱱ ᱠᱟᱹᱢᱤ ᱦᱚᱨᱟ ᱵᱟᱝ ᱦᱩᱭ ᱟᱠᱟᱱᱟ᱾ ᱟᱛᱳ ᱨᱮ ᱱᱟᱯᱟᱭ ᱥᱟᱺᱦᱤᱡ ᱛᱮ ᱜᱟᱹᱰᱤ ᱵᱟᱝ ᱵᱚᱞᱚᱜ ᱠᱟᱱᱟ, ᱟᱛᱳ ᱨᱮ ᱱᱟᱯᱟᱭ ᱥᱟᱺᱦᱤᱡ ᱛᱮ ᱦᱚᱨ ᱵᱟᱹᱱᱩᱜᱼᱟ, ᱡᱟᱦᱟᱸ ᱠᱷᱟᱹᱛᱤᱨ ᱛᱮ ᱟᱛᱳ ᱨᱮᱭᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱫᱤᱯᱚᱠ ᱵᱟᱨᱩᱣᱟ ᱚᱲᱟᱜ ᱡᱚᱠᱷᱚᱱ ᱜᱷᱮᱨᱟᱣ ᱞᱟᱹᱜᱤᱫ ᱛᱮ ᱟᱛᱳ ᱦᱚᱲ ᱠᱚ ᱥᱮᱴᱮᱨ ᱠᱟᱱ ᱛᱟᱦᱮᱱᱟ, ᱩᱱ ᱚᱠᱛᱚ ᱟᱹᱰᱤ ᱜᱟᱱ ᱯᱩᱞᱤᱥ ᱯᱨᱚᱥᱟᱥᱚᱱ ᱠᱚ ᱥᱮᱴᱮᱨ ᱠᱟᱱ ᱛᱟᱦᱮᱱᱟ᱾ ᱟᱹᱰᱤ ᱫᱷᱟᱣ ᱜᱮ ᱯᱨᱚᱥᱟᱥᱚᱱ ᱯᱟᱦᱴᱟ ᱠᱷᱚᱱᱟᱜ ᱟᱛᱳ ᱦᱚᱲ ᱠᱚ ᱵᱩᱡᱷᱟᱹᱣ ᱦᱚᱪᱚᱭᱮᱫ ᱞᱮᱫ ᱠᱚᱣᱟ ᱠᱚ, ᱢᱮᱱᱠᱷᱟᱱ ᱟᱹᱰᱤ ᱥᱮᱨᱢᱟ ᱠᱷᱚᱱ ᱜᱮ ᱡᱟᱦᱟᱸ ᱦᱚᱨ ᱵᱟᱝ ᱦᱩᱭ ᱟᱠᱟᱱᱟ, ᱡᱟᱦᱟᱸ ᱠᱟᱨᱚᱱ ᱛᱮ ᱟᱛᱳ ᱦᱚᱲ ᱱᱟᱨᱟ ᱦᱚᱸᱠᱚ ᱮᱢ ᱞᱮᱜᱼᱟ᱾ ᱜᱷᱟᱴᱥᱤᱞᱟ ᱠᱷᱚᱱᱟᱜ ᱩᱯᱮᱱᱫᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾